ᱡᱚᱦᱟᱨ ᱜᱮ ᱥᱟᱱᱟᱢ ᱤᱭᱩᱴᱩᱵᱽ ᱜᱟᱛᱮ ᱠᱚ, ᱤᱧ ᱜᱮ ᱥᱩᱱᱤᱞ ᱟᱨ ᱧᱮᱞᱮᱫ ᱛᱤᱧᱟᱹ ᱯᱮ ᱟᱵᱚᱣᱟᱜ ᱱᱚᱣᱟ ᱟᱯᱱᱟᱨ ᱪᱮᱱᱮᱞ ᱥᱟᱱᱛᱟᱲᱤ ᱴᱤᱯᱥ᱾ ᱛᱚ ᱯᱷᱨᱮᱱᱰ, ᱛᱮᱦᱮᱧᱟᱜ ᱵᱷᱤᱰᱤᱭᱳ ᱨᱮ ᱡᱟᱦᱟᱸ ᱱᱚᱞᱮᱡᱽ ᱥᱮ ᱡᱟᱦᱟᱸ ᱠᱟᱛᱷᱟᱧ ᱥᱮᱭᱟᱨ ᱟᱯᱮ, ᱱᱚᱣᱟ ᱫᱚ ᱟᱯᱮ ᱡᱷᱚᱛᱚ ᱟᱭᱢᱟ ᱠᱨᱤᱭᱮᱴᱟᱨ ᱞᱟᱹᱜᱤᱫ ᱜᱮ ᱤᱢᱯᱚᱨᱴᱮᱱᱴ ᱜᱮᱭᱟ᱾ ᱛᱚ ᱜᱟᱛᱮ ᱠᱚ ᱧᱮᱞ ᱯᱮ, ᱡᱟᱦᱟᱸᱭᱟᱜ ᱞᱟᱡ ᱨᱮ ᱨᱮᱸᱜᱮᱡ ᱢᱮᱱᱟᱜᱼᱟ ᱩᱱᱤ ᱜᱮ ᱮᱠᱢᱟᱛᱨᱚ ᱡᱚᱢᱟᱭ᱾ ᱛᱚ ᱜᱟᱛᱮ ᱠᱚ ᱵᱩᱡᱽ ᱫᱟᱲᱮᱭᱟᱜ ᱠᱟᱱᱟ ᱯᱮ ᱪᱮᱫᱟᱜ ᱤᱧ ᱢᱮᱱ ᱦᱚᱪᱚᱭᱮᱫᱟ᱾ ᱧᱮᱞ ᱢᱮ, ᱡᱟᱦᱟᱸᱭ ᱦᱚᱲᱟᱜ ᱜᱮ ᱡᱩᱫᱤ ᱤᱭᱩᱴᱩᱵᱽ ᱪᱮᱱᱮᱞ ᱦᱮᱠᱚᱜ ᱛᱟᱭᱟ ᱥᱮ, ᱩᱱᱤ ᱡᱩᱫᱤ ᱱᱤᱡᱮ ᱞᱟᱹᱭᱟᱭ ᱥᱮ, ᱛᱟᱦᱚᱞᱮ ᱟᱢᱮᱢ ᱵᱟᱲᱟᱭ ᱫᱟᱲᱮᱭᱟᱜᱼᱟ, ᱛᱟᱦᱚᱞᱮ ᱟᱢᱮᱢ ᱵᱩᱡᱮᱢ ᱫᱟᱲᱮᱭᱟᱜᱼᱟ᱾ ᱡᱩᱫᱤ ᱵᱟᱭ ᱞᱟᱹᱭᱟᱭ, ᱛᱟᱦᱚᱞᱮ ᱟᱢ ᱪᱮᱫ ᱮᱢ ᱵᱩᱡᱽ ᱫᱟᱲᱮᱭᱟᱜᱼᱟ? ᱪᱮᱫ ᱦᱚᱸ ᱵᱟᱢ ᱵᱩᱡᱽ ᱫᱟᱲᱮᱭᱟᱜᱼᱟ᱾ ᱪᱮᱫᱟᱜ ᱤᱧ ᱞᱟᱹᱭ ᱟᱯᱮ ᱠᱟᱱᱟ, ᱮᱠᱡᱟᱢᱯᱚᱞ ᱮᱢᱟ ᱯᱮ ᱠᱟᱱᱟ᱾ ᱟᱯᱮ ᱵᱟᱲᱟᱭᱟᱯᱮ, ᱡᱚᱠᱷᱚᱱ ᱟᱯᱮ ᱵᱟᱲᱟᱭᱟᱯᱮ 7-8 ᱢᱟᱥ ᱢᱟᱹᱦᱱᱟᱹ ᱢᱟᱲᱟᱝ ᱥᱮ 7-8 ᱢᱟᱥ ᱢᱟᱲᱟᱝ ᱡᱚᱠᱷᱚᱱ ᱥᱤᱝᱨᱟᱹᱭ ᱫᱟᱫᱟ ᱟᱨ ᱰᱤᱜᱽᱨᱤ ᱵᱤᱴᱤᱭᱟᱜ ᱪᱮᱱᱮᱞ ᱦᱮᱠ ᱞᱮᱱᱟ, ᱚᱱᱟ ᱥᱤᱝᱨᱟᱹᱭ ᱫᱟ ᱱᱤᱡᱮ ᱦᱮᱡ ᱠᱟᱛᱮ ᱞᱟᱹᱭ ᱞᱮᱜᱼᱟ ᱡᱮ ᱤᱧᱟᱹᱜ ᱤᱭᱩᱴᱩᱵᱽ ᱪᱮᱱᱮᱞ ᱦᱮᱠ ᱠᱟᱱᱟ, ᱢᱤᱫᱴᱮᱱ ᱵᱷᱤᱰᱤᱭᱳ ᱵᱮᱱᱟᱣ ᱠᱟᱛᱮ ᱦᱚᱸ ᱯᱳᱥᱴ ᱞᱮᱜᱼᱟ ᱡᱮ ᱤᱧᱟᱹᱜ ᱥᱟᱹᱨᱤ ᱜᱮ ᱢᱤᱫᱴᱮᱱ ᱤᱭᱩᱴᱩᱵᱽ ᱪᱮᱱᱮᱞ ᱦᱮᱠ ᱠᱟᱱᱟ᱾ ᱠᱤᱱᱛᱩ ᱢᱚᱝᱜᱚᱞ ᱦᱟᱸᱥᱫᱟ ᱫᱟᱫᱟ ᱫᱚ ᱱᱚᱝᱠᱟ ᱦᱚᱸ ᱵᱟᱭ ᱞᱟᱹᱭ ᱠᱟᱫᱟ, ᱱᱚᱝᱠᱟ ᱦᱚᱸ ᱵᱟᱭ ᱡᱟᱱᱟᱣ ᱠᱟᱫᱟ᱾ ᱱᱚᱝᱠᱟ ᱟᱵᱚ ᱠᱚ ᱡᱟᱱᱟᱣ ᱵᱚᱱᱟ, ᱛᱚᱵᱮ ᱛᱚ ᱟᱵᱚ ᱵᱟᱲᱟᱭ ᱫᱟᱲᱮᱭᱟᱜᱼᱟ ᱵᱚ᱾ ᱛᱚᱵᱮ ᱦᱮᱸ, ᱟᱯᱮ ᱡᱩᱫᱤ ᱞᱟᱹᱭ ᱫᱟᱲᱮᱭᱟᱜ ᱯᱮ ᱱᱚᱝᱠᱟ, ᱟᱨ ᱱᱤᱛᱚᱜ ᱤᱧ ᱧᱮᱞᱮᱜᱼᱟ ᱡᱮ ᱢᱤᱫ ᱵᱟᱨ ᱠᱨᱤᱭᱮᱴᱟᱨ ᱱᱚᱣᱟ ᱴᱚᱯᱤᱠ ᱱᱤᱭᱮ ᱵᱷᱤᱰᱤᱭᱳ ᱵᱮᱱᱟᱣ ᱠᱟᱫᱟ ᱠᱚ, ᱟᱨ ᱥᱤᱛᱟ ᱴᱩᱰᱩ ᱡᱟᱦᱟᱸ ᱢᱤᱫᱴᱮᱱ ᱤᱭᱩᱴᱩᱵᱽ ᱪᱮᱱᱮᱞ ᱢᱮᱱᱟᱜᱼᱟ, ᱱᱩᱭ ᱦᱚᱸ ᱢᱤᱫᱴᱮᱱ ᱠᱚᱢᱮᱱᱴ ᱞᱮᱜᱼᱟᱭ ᱡᱮ ᱦᱮᱸ, ᱥᱟᱹᱨᱤ ᱜᱮ ᱢᱚᱝᱜᱚᱞ ᱦᱟᱸᱥᱫᱟ ᱤᱭᱩᱴᱩᱵᱽ ᱪᱮᱱᱮᱞ ᱫᱚ ᱦᱮᱠ ᱠᱟᱱ ᱛᱟᱭᱟ᱾ ᱛᱚ ᱚᱱᱟ ᱱᱤᱭᱮ ᱟᱹᱰᱤ ᱟᱭᱢᱟ ᱤᱭᱩᱴᱩᱵᱟᱨ ᱦᱚᱸ ᱵᱷᱤᱰᱤᱭᱳ ᱵᱮᱱᱟᱣ ᱠᱟᱫᱟ ᱠᱚ᱾ ᱱᱤᱛᱚᱜ ᱡᱩᱫᱤ ᱧᱮᱞᱟᱢ, ᱛᱚᱵᱮ ᱚᱱᱟ ᱪᱮᱱᱮᱞ ᱫᱚ ᱡᱚᱠᱷᱚᱱ ᱦᱚᱞᱟ ᱢᱟᱫᱷᱮᱨ ᱛᱟᱦᱮᱸ ᱧᱮᱞ ᱞᱮᱭᱟᱹᱧ, ᱩᱱ ᱥᱚᱢᱚᱭ ᱫᱚ ᱪᱮᱱᱮᱞ ᱨᱮᱱᱟᱜ ᱞᱳᱜᱳ ᱦᱚᱸ ᱪᱮᱧᱡᱽ ᱞᱮᱱᱟ᱾ ᱛᱚᱵᱮ ᱱᱤᱛᱚᱜ ᱫᱚ ᱚᱱᱟ ᱞᱳᱜᱳ ᱦᱚᱸ ᱦᱮᱡ ᱟᱠᱟᱱᱟ᱾ ᱤᱧ ᱟᱥᱟᱭ ᱫᱚ ᱢᱚᱱᱮ ᱚᱱᱟ ᱪᱮᱱᱮᱞ ᱴᱟᱜ ᱨᱤᱠᱚᱵᱷᱟᱨᱤ ᱠᱟᱱᱟ, ᱛᱚᱵᱮ ᱚᱱᱟ ᱱᱤᱭᱮ ᱠᱳᱱᱳ ᱟᱯᱰᱮᱴ ᱦᱚᱸ ᱵᱟᱭ ᱮᱢ ᱠᱟᱫᱟ᱾ ᱛᱚᱵᱮ ᱧᱮᱞ ᱢᱮ, ᱟᱵᱚ ᱢᱤᱫᱴᱤᱱ ᱡᱟᱦᱟᱸᱭ ᱜᱮ ᱡᱩᱫᱤ ᱵᱷᱤᱰᱤᱭᱳ ᱵᱮᱱᱟᱣ ᱥᱮ ᱟᱢ ᱱᱤᱛᱚᱜ ᱢᱚᱝᱜᱚᱞ ᱦᱟᱸᱥᱫᱟ ᱫᱟᱫᱟ, ᱩᱱᱤ ᱡᱩᱫᱤ ᱟᱡ ᱴᱩᱭᱴᱟᱨ ᱨᱮᱦᱚᱸ ᱡᱩᱫᱤ ᱴᱩᱭᱤᱴ ᱠᱟᱜᱼᱟᱭ ᱠᱤᱝᱵᱟ ᱤᱱᱥᱴᱟᱜᱨᱟᱢ ᱨᱮᱦᱚᱸ ᱡᱩᱫᱤ ᱟᱡ ᱡᱟᱦᱟᱸ ᱜᱮ ᱰᱟᱞᱟᱣ ᱠᱟᱜᱼᱟᱭ ᱡᱮ ᱤᱧᱟᱹᱜ ᱱᱚᱝᱠᱟ ᱥᱟᱹᱨᱤ ᱜᱮ, ᱡᱮᱨᱚᱠᱚᱢ ᱟᱡ ᱱᱤᱛᱚᱜ ᱟᱡ ᱰᱟᱞᱟᱣ ᱞᱮᱜᱼᱟᱭ ᱡᱮ ᱟᱭᱟᱜ ᱯᱷᱮᱥᱵᱩᱠ ᱮᱠᱟᱣᱩᱱᱴ ᱦᱮᱠ ᱞᱮᱱ ᱛᱟᱭᱟ, ᱱᱚᱣᱟ ᱱᱤᱭᱮ ᱦᱚᱸ ᱟᱡ ᱢᱤᱫᱴᱤᱱ ᱴᱩᱭᱤᱴ ᱞᱮᱜᱼᱟᱭ ᱢᱟᱱᱮ ᱴᱩᱭᱴᱟᱨ ᱨᱮ᱾ ᱱᱚᱝᱠᱟ ᱜᱮ ᱡᱩᱫᱤ ᱟᱡ ᱴᱩᱭᱤᱴ ᱠᱟᱜᱼᱟᱭ ᱠᱤᱝᱵᱟ ᱢᱟᱱᱮ ᱦᱳᱣᱟᱴᱥᱮᱯ ᱜᱨᱩᱯ ᱠᱚᱨᱮ, ᱠᱤᱝᱵᱟ ᱟᱡ ᱡᱮᱦᱮᱛᱩ ᱱᱚᱝᱠᱟᱱ ᱢᱤᱫᱴᱤᱱ ᱞᱟᱹᱴᱩ ᱤᱭᱩᱴᱩᱵᱟᱨ ᱠᱟᱱᱟᱭ, ᱩᱱᱠᱩ ᱱᱤᱥᱪᱚᱭ ᱟᱡ ᱞᱮᱠᱟᱱ ᱡᱟᱦᱟᱸᱭ ᱚᱱᱠᱟ ᱥᱮᱬᱟ ᱥᱮᱬᱟ ᱤᱭᱩᱴᱩᱵᱟᱨ ᱠᱚ ᱥᱟᱞᱟᱜ ᱱᱤᱥᱪᱚᱭ ᱥᱮᱞᱮᱫ ᱢᱮᱱᱟᱭᱟ ᱠᱤ ᱚᱱᱠᱟ ᱜᱟᱞᱢᱟᱨᱟᱣ ᱜᱮᱭᱟ ᱱᱤᱥᱪᱚᱭ᱾ ᱜᱟᱞᱢᱟᱨᱟᱣ ᱞᱮᱠᱷᱟᱱ ᱪᱤᱠᱟᱹᱜᱼᱟ, ᱱᱩᱠᱩ ᱥᱟᱞᱟᱜ ᱱᱚᱝᱠᱟ ᱨᱚᱯᱚᱲ ᱜᱮᱭᱟᱭ ᱡᱮ ᱱᱚᱣᱟ ᱴᱚᱯᱤᱠ ᱵᱟᱨᱮᱛᱮ, ᱱᱚᱣᱟ ᱴᱚᱯᱤᱠ ᱵᱟᱨᱮᱛᱮ ᱦᱚᱸ ᱡᱩᱫᱤ ᱵᱷᱤᱰᱤᱭᱳ ᱵᱮᱱᱟᱣ ᱠᱟᱜᱼᱟᱭ ᱥᱮ ᱦᱟᱸᱰᱮ ᱟᱯᱞᱳᱰ ᱠᱟᱜᱼᱟᱭ ᱠᱤ ᱡᱟᱦᱟᱸ ᱨᱮᱜᱮ ᱟᱯᱞᱳᱰ ᱠᱟᱜᱼᱟᱭ, ᱛᱚ ᱟᱵᱚ ᱠᱚ ᱵᱟᱲᱟᱭ ᱫᱟᱲᱮᱭᱟᱜ ᱠᱟᱱᱟ᱾ ᱠᱤᱱᱛᱩ ᱟᱡ ᱱᱚᱣᱟ ᱦᱚᱸ ᱵᱟᱭ ᱱᱚᱝᱠᱟ ᱠᱟᱫᱟ᱾ ᱱᱚᱣᱟ ᱫᱚ ᱟᱵᱚ ᱱᱤᱡᱮ ᱛᱮᱫ ᱛᱮᱜᱮ ᱵᱟᱲᱟᱭ ᱠᱟᱛᱮ ᱵᱷᱤᱰᱤᱭᱳ ᱠᱚ ᱵᱮᱱᱟᱣ ᱦᱩᱭᱩᱜ ᱠᱟᱱ ᱛᱟᱦᱮᱸᱫ᱾ ᱛᱚᱵᱮ ᱤᱧ ᱡᱟᱦᱟᱸᱭ ᱠᱚ ᱤᱭᱩᱴᱩᱵᱟᱨ ᱱᱚᱣᱟ ᱴᱚᱯᱤᱠ ᱱᱤᱭᱮ ᱵᱷᱤᱰᱤᱭᱳ ᱵᱮᱱᱟᱣ ᱠᱟᱫᱟ ᱠᱚ, ᱩᱱᱠᱩ ᱢᱟ ᱟᱹᱰᱤ ᱤᱧᱟᱹᱜ ᱛᱚᱨᱚᱯ ᱠᱷᱚᱱ ᱟᱹᱰᱤ ᱟᱹᱰᱤ ᱟᱭᱢᱟ ᱟᱭᱢᱟ ᱥᱟᱨᱦᱟᱣ᱾ ᱛᱚᱵᱮ ᱧᱮᱞ ᱯᱮ ᱜᱟᱛᱮ ᱠᱚ, ᱱᱚᱝᱠᱟ ᱤᱭᱩᱴᱩᱵᱽ ᱡᱟᱦᱟᱸ ᱦᱩᱭ ᱠᱟᱱᱟ ᱚᱱᱟ ᱫᱚ ᱦᱩᱭ ᱠᱟᱱᱟ, ᱚᱠᱟ ᱵᱟᱝ ᱦᱩᱭᱩᱜᱼᱟ ᱚᱱᱟ ᱫᱚ ᱛᱤᱥ ᱦᱚᱸ ᱵᱟᱝ ᱦᱩᱭᱩᱜᱼᱟ, ᱟᱨ ᱚᱠᱟ ᱦᱩᱭ ᱞᱟᱹᱜᱤᱫᱚᱜ ᱠᱟᱱᱟ ᱚᱱᱟ ᱫᱚ ᱦᱩᱭᱩᱜ ᱜᱮᱭᱟ᱾ ᱛᱚ ᱜᱟᱛᱮ ᱠᱚ ᱧᱮᱞ ᱯᱮ, ᱤᱧ ᱟᱯᱮ ᱚᱠᱟ ᱠᱟᱛᱷᱟᱧ ᱥᱮᱭᱟᱨ ᱟᱯᱮ ᱠᱟᱱᱟ ᱱᱚᱣᱟ ᱫᱚ ᱟᱯᱮ ᱵᱷᱟᱹᱜᱤ ᱵᱷᱟᱵᱛᱮ ᱟᱸᱡᱚᱢ ᱯᱮ, ᱟᱨ ᱡᱟᱦᱟᱸᱭ ᱠᱚ ᱡᱩᱫᱤ ᱵᱟᱯᱮ ᱟᱸᱡᱚᱢᱮᱜᱼᱟ ᱯᱮ ᱥᱮ, ᱛᱟᱦᱚᱞᱮ ᱱᱚᱝᱠᱟ ᱜᱮ ᱵᱚᱨᱵᱟᱫ ᱦᱚᱸ ᱫᱟᱲᱮᱭᱟᱜᱼᱟ᱾ ᱧᱮᱞ ᱯᱮ, ᱤᱭᱩᱴᱩᱵᱽ ᱨᱮ ᱟᱢ ᱡᱟᱦᱟᱸ ᱛᱤᱱᱟᱹᱜ ᱜᱮ ᱥᱚᱪᱮᱛᱚᱱᱚᱜ ᱢᱮ ᱥᱮ ᱡᱟᱦᱟᱸ ᱛᱤᱱᱟᱹᱜ ᱜᱮ ᱪᱟᱞᱟᱠ ᱛᱮᱭᱟᱨᱚᱜ ᱢᱮ, ᱮᱱᱨᱮᱦᱚᱸ ᱟᱵᱚ ᱤᱭᱩᱴᱩᱵᱽ ᱪᱮᱱᱮᱞ ᱠᱚ ᱦᱮᱠᱚᱜ ᱠᱟᱱᱟ᱾ ᱛᱚ ᱵᱟᱲᱟᱭ ᱧᱮᱞ ᱢᱮ, ᱜᱟᱹᱞᱛᱤ ᱟᱢ ᱞᱟᱹᱭ ᱫᱟᱢ ᱦᱚᱭᱛᱳ ᱤᱧ ᱜᱟᱹᱞᱛᱤ ᱵᱟᱝ ᱠᱚᱨᱟᱭᱟᱹᱧ, ᱥᱮ ᱟᱢ ᱦᱚᱸ, ᱟᱢ ᱡᱟᱦᱟᱸᱭ ᱵᱤᱱ ᱠᱨᱤᱭᱮᱴᱟᱨ ᱠᱟᱱᱟ, ᱟᱢ ᱦᱚᱸ ᱞᱟᱹᱭ ᱫᱟᱢ ᱤᱧ ᱵᱟᱝ ᱜᱟᱹᱞᱛᱤ ᱠᱚᱨᱟᱭᱟᱹᱧ, ᱥᱮ ᱤᱧ ᱥᱟᱵ ᱢᱮ ᱱᱤᱛᱚᱜ ᱤᱧ ᱦᱚᱯᱚᱱ ᱠᱨᱤᱭᱮᱴᱟᱨ ᱠᱟᱹᱱᱟᱹᱧ, ᱥᱮ ᱡᱟᱦᱟᱸᱭ ᱥᱮᱬᱟ ᱥᱮᱬᱟ ᱠᱨᱤᱭᱮᱴᱟᱨ ᱠᱟᱱᱟ ᱠᱚ, ᱡᱟᱦᱟᱸᱭ ᱜᱮ ᱡᱚᱛᱚ ᱦᱚᱲ ᱜᱮ ᱵᱷᱟᱵᱟᱭ ᱫᱟᱠᱚ ᱜᱟᱹᱞᱛᱤ ᱵᱟᱠᱚ ᱠᱚᱨᱟᱭᱟ ᱠᱚ, ᱛᱚᱵᱮ ᱜᱟᱹᱞᱛᱤ ᱫᱚ ᱦᱩᱭᱩᱜ ᱠᱟᱱᱟ ᱪᱤᱠᱟᱹᱛᱮ? ᱛᱟᱦᱚᱞᱮ ᱵᱷᱟᱵᱟᱭ ᱯᱮ, ᱦᱩᱭᱩᱜ ᱠᱟᱱᱟ ᱪᱤᱠᱟᱹᱛᱮ? ᱴᱩ ᱥᱴᱮᱯ ᱵᱷᱮᱨᱤᱯᱷᱤᱠᱮᱥᱚᱱ, ᱢᱟᱱᱮ ᱛᱷᱟᱨᱰ ᱯᱟᱨᱴᱤ ᱣᱮᱵᱥᱟᱭᱤᱴ, ᱦᱮᱱᱟ ᱛᱤᱱᱟᱹᱜ ᱡᱟᱦᱟᱸ ᱟᱹᱰᱤ ᱨᱚᱠᱚᱢ ᱮᱯᱞᱤᱠᱮᱥᱚᱱ ᱨᱤᱵᱷᱤᱭᱩ, ᱡᱟᱦᱟᱸ ᱮᱯᱞᱤᱠᱮᱥᱚᱱ ᱜᱮ ᱨᱤᱵᱷᱤᱭᱩ ᱫᱟᱵᱚ, ᱛᱚᱵᱮ ᱡᱟᱦᱟᱸ ᱮᱯᱞᱤᱠᱮᱥᱚᱱ ᱜᱮ ᱨᱤᱵᱷᱤᱭᱩ ᱫᱟᱵᱚ, ᱠᱚᱭ ᱧᱮᱞ ᱵᱷᱟᱵᱽᱛᱮ, ᱵᱷᱟᱹᱜᱤ ᱵᱷᱟᱵᱽᱛᱮ, ᱠᱚᱭ ᱚᱱᱟ ᱠᱚ ᱵᱷᱟᱹᱜᱤ ᱵᱷᱟᱵᱽᱛᱮ ᱰᱤᱥᱠᱟᱥ ᱟᱵᱚ, ᱤᱱᱟᱹᱜ ᱫᱚᱨᱠᱟᱨ, ᱢᱟᱱᱮ ᱪᱮᱫ ᱤᱧ ᱞᱟᱹᱭ ᱟᱯᱮᱭᱟ, ᱢᱤᱫᱴᱤᱝ ᱪᱮᱱᱮᱞ ᱮᱢ ᱠᱟᱹᱴᱤᱡ ᱠᱷᱚᱱ ᱥᱮᱬᱟᱭᱮᱭᱟ ᱟᱨ ᱚᱱᱟ ᱪᱮᱱᱮᱞ ᱡᱩᱫᱤ ᱦᱮᱠᱚᱜ ᱛᱟᱢᱟ, ᱵᱟᱲᱟᱭᱟᱢ ᱛᱚ, ᱢᱤᱫ ᱫᱤᱱ ᱵᱟᱨᱥᱤᱧ ᱡᱩᱫᱤ ᱦᱮᱠᱚᱜ ᱛᱟᱢᱟ ᱥᱮ, ᱟᱢᱟᱜ ᱵᱷᱤᱰᱤᱭᱳ ᱚᱱᱠᱟ ᱦᱚᱸ ᱦᱩᱭ ᱫᱟᱲᱮᱭᱟᱜᱼᱟ, ᱢᱤᱢᱤᱫ ᱥᱚᱢᱚᱭ ᱟᱢᱟᱜ ᱵᱷᱤᱰᱤᱭᱳ ᱠᱚᱦᱚᱸ ᱰᱤᱞᱤᱴ ᱪᱟᱵᱟᱭ ᱛᱟᱢᱟ᱾ ᱱᱚᱝᱠᱟ ᱩᱱᱤ ᱥᱟᱞᱟᱜ ᱫᱚ ᱵᱟᱝ ᱦᱩᱭ ᱠᱟᱱᱟ᱾ ᱛᱚᱵᱮ ᱱᱤᱛᱚᱜ ᱫᱚ ᱟᱯᱮ ᱧᱮᱞᱟᱯᱮ ᱩᱱᱤᱭᱟᱜ ᱪᱮᱱᱮᱞ ᱨᱮ ᱡᱷᱚᱛᱚ ᱠᱤᱪᱷᱩ ᱜᱮ ᱚᱞᱨᱮᱰᱤ ᱢᱮᱱᱟᱜ ᱛᱟᱭᱟ, ᱛᱚ ᱵᱩᱡᱽ ᱫᱟᱲᱮᱭᱟᱜ ᱠᱟᱱᱟ ᱯᱮ᱾ ᱛᱚ ᱧᱮᱞ ᱯᱮ, ᱡᱟᱦᱟᱸᱭ ᱠᱚ ᱜᱟᱛᱮ ᱤᱧ ᱨᱮᱱ ᱥᱟᱵᱥᱠᱨᱟᱭᱵᱟᱨ ᱦᱮᱱᱟᱜ ᱠᱚᱣᱟ, ᱤᱧ ᱨᱮᱱ ᱵᱷᱤᱭᱩᱣᱟᱨᱥ ᱠᱚ ᱢᱮᱱᱟᱜ ᱠᱚᱣᱟ, ᱡᱟᱦᱟᱸᱭ ᱠᱚ ᱟᱯᱮ ᱤᱭᱩᱴᱩᱵᱽ ᱨᱮ ᱠᱚᱱᱴᱤᱱᱤᱭᱩ ᱥᱮ ᱡᱮ ᱢᱟᱱᱮ ᱵᱷᱤᱰᱤᱭᱳ ᱠᱚ ᱵᱮᱱᱟᱣ ᱫᱟᱯᱮ, ᱟᱯᱮ ᱚᱱᱠᱟ ᱜᱮ ᱠᱚᱱᱴᱤᱱᱤᱭᱩ ᱵᱮᱱᱟᱣ ᱯᱮ᱾ ᱟᱨ ᱟᱯᱮ ᱡᱮᱨᱚᱠᱚᱢ ᱟᱯᱮ ᱡᱟᱦᱟᱸ ᱢᱟᱱᱮ ᱪᱮᱫ ᱤᱧ ᱞᱟᱹᱭᱟ, ᱪᱮᱱᱮᱞ ᱦᱮᱠ ᱠᱷᱚᱱ ᱵᱟᱧᱪᱟᱣ ᱞᱟᱹᱜᱤᱫ ᱟᱯᱮ ᱪᱮᱫ ᱪᱮᱫ ᱩᱯᱟᱭ ᱢᱮᱱᱟᱜᱼᱟ, ᱪᱮᱫ ᱪᱮᱫ ᱩᱯᱟᱭ ᱢᱮᱱᱟᱜᱼᱟ, ᱥᱮ ᱪᱮᱫ ᱪᱮᱫ ᱞᱟᱹᱭᱟᱢ ᱯᱚᱱᱛᱷᱟ ᱢᱮᱱᱟᱜᱼᱟ, ᱥᱮ ᱪᱮᱫ ᱪᱮᱫ ᱤᱭᱟᱹ ᱢᱮᱱᱟᱜᱼᱟ, ᱪᱮᱱᱮᱞ ᱢᱟᱱᱮ ᱪᱮᱱᱮᱞ ᱠᱚ ᱵᱟᱧᱪᱟᱣ ᱞᱟᱹᱜᱤᱫ ᱟᱯᱮ ᱚᱱᱟ ᱨᱮᱱᱟᱜ ᱨᱟᱥᱛᱟ ᱚᱵᱚᱞᱚᱢᱵᱚᱱ ᱟᱯᱮ ᱥᱮ ᱚᱱᱟ ᱨᱮᱱᱟᱜ ᱨᱟᱥᱛᱟ ᱥᱮ ᱟᱯᱮ ᱪᱟᱞᱟᱜ ᱟᱯᱮ᱾ ᱪᱮᱫᱟᱜ ᱞᱟᱹᱭ ᱢᱮᱥᱮ, ᱵᱟᱲᱟᱭᱟᱢ ᱛᱚ ᱢᱤᱫᱴᱮᱱ ᱤᱭᱩᱴᱩᱵᱽ ᱪᱮᱱᱮᱞ ᱡᱩᱫᱤ ᱦᱮᱠᱚᱜ ᱛᱟᱢᱟ, ᱵᱟᱲᱟᱭᱟᱢ ᱛᱚ ᱢᱤᱫᱴᱮᱱ ᱤᱭᱩᱴᱩᱵᱽ ᱪᱮᱱᱮᱞ ᱦᱮᱠ ᱞᱮᱠᱷᱟᱱ ᱛᱤᱱ ᱢᱟᱨᱟᱝ ᱞᱚᱥ ᱨᱮᱢ ᱧᱩᱨᱩᱜᱼᱟ᱾ ᱛᱚ ᱧᱮᱞ ᱢᱮ, ᱨᱤᱠᱚᱵᱷᱟᱨᱤ ᱠᱤ ᱵᱟᱝ ᱨᱤᱠᱚᱵᱷᱟᱨᱤᱜᱼᱟ? ᱨᱤᱠᱚᱵᱷᱟᱨᱤ ᱫᱚ ᱨᱤᱠᱚᱵᱷᱟᱨᱤᱜᱼᱟ᱾ ᱛᱚᱵᱮ ᱧᱮᱞ ᱢᱮ, ᱟᱢᱟᱜ ᱥᱟᱵ ᱢᱮ ᱤᱱᱟᱹ 1 ᱞᱟᱠᱷ ᱦᱚᱸ ᱥᱟᱵᱥᱠᱨᱟᱭᱵᱟᱨ ᱵᱟᱹᱪᱩᱜ ᱠᱚᱣᱟ, ᱟᱢᱟᱜ ᱥᱟᱵ ᱢᱮ 1000, 2000 ᱱᱚᱝᱠᱟ ᱥᱟᱵᱥᱠᱨᱟᱭᱵᱟᱨ ᱢᱮᱱᱟᱜ ᱠᱚ ᱛᱟᱵᱚᱱᱟ, ᱟᱨ 500 ᱥᱟᱵᱥᱠᱨᱟᱭᱵᱟᱨ ᱱᱚᱝᱠᱟ ᱦᱚᱸ ᱡᱩᱫᱤ ᱥᱟᱵᱥᱠᱨᱟᱭᱵᱟᱨ ᱢᱮᱱᱟᱜ ᱠᱚᱣᱟ, ᱡᱟᱦᱟᱸᱭ ᱜᱮ ᱟᱢ ᱞᱟᱹᱭ ᱫᱟᱢ ᱡᱮ ᱤᱧᱟᱹᱜ ᱦᱚᱯᱚᱱ ᱦᱚᱯᱚᱱ, ᱢᱟᱱᱮ ᱪᱮᱫ ᱦᱚᱯᱚᱱ ᱪᱮᱱᱮᱞ, ᱢᱟᱱᱮ ᱤᱧᱟᱹᱜ ᱦᱚᱯᱚᱱ ᱪᱮᱱᱮᱞ ᱠᱟᱱᱟ, ᱥᱟᱵᱥᱠᱨᱟᱭᱵᱟᱨ ᱠᱚᱢ ᱜᱮᱛᱤᱧ, ᱤᱧᱟᱹᱜ ᱫᱚ ᱵᱟᱝ ᱦᱮᱠᱚᱜ ᱛᱤᱧᱟᱹ, ᱤᱧᱟᱹᱜ ᱪᱮᱱᱮᱞ ᱨᱮᱫᱚ ᱵᱟᱝ ᱱᱚᱡᱚᱨ ᱯᱟᱲᱟᱜᱼᱟ᱾ ᱛᱚᱵᱮ ᱱᱚᱡᱚᱨ ᱫᱚ ᱚᱠᱚᱭ, ᱢᱟᱱᱮ ᱪᱮᱫ ᱤᱧ ᱞᱟᱹᱭᱟ, ᱱᱚᱡᱚᱨ ᱫᱚ ᱚᱠᱟ ᱦᱤᱞᱳᱜ ᱛᱤᱨᱮ ᱯᱟᱲᱟᱜᱼᱟ ᱚᱱᱟ ᱫᱚ ᱟᱢ ᱦᱚᱸ ᱵᱟᱝ ᱞᱟᱹᱭ ᱫᱟᱲᱮᱭᱟᱜᱼᱟᱢ᱾ ᱛᱚᱵᱮ ᱱᱚᱡᱚᱨ ᱫᱚ ᱛᱤᱥ ᱦᱚᱸ ᱵᱟᱝ ᱛᱤᱥ ᱦᱚᱸ ᱡᱟᱦᱟᱸᱭᱟᱜ ᱜᱮ ᱧᱩᱨ ᱫᱟᱲᱮᱭᱟᱜᱼᱟ᱾ ᱛᱚ ᱜᱟᱛᱮ ᱠᱚ, ᱚᱱᱟ ᱠᱷᱟᱹᱛᱤᱨ ᱛᱮ ᱞᱟᱹᱭ ᱟᱯᱮ ᱥᱟᱵᱫᱷᱟᱱ ᱨᱮ ᱛᱟᱦᱮᱱ ᱯᱮ, ᱚᱱᱟ ᱠᱷᱟᱹᱛᱤᱨ ᱛᱮ ᱞᱟᱹᱭ ᱟᱯᱮ ᱠᱟᱹᱱᱟᱹᱧ ᱟᱯᱮ ᱪᱮᱫ ᱤᱧ ᱞᱟᱹᱭ ᱟᱯᱮᱭᱟ, ᱟᱨ ᱵᱩᱡᱽ ᱫᱟᱲᱮᱭᱟᱜ ᱠᱟᱱᱟ ᱯᱮ ᱤᱧᱟᱹᱜ ᱠᱟᱛᱷᱟ ᱠᱚ᱾ ᱛᱚ ᱟᱯᱮ ᱵᱷᱟᱹᱜᱤ ᱵᱷᱟᱵᱽ ᱛᱮᱜᱮ ᱛᱟᱦᱮᱱ ᱯᱮ ᱟᱨ ᱪᱮᱱᱮᱞ ᱠᱚ ᱡᱟᱛᱮ ᱵᱟᱝ ᱱᱚᱝᱠᱟ ᱯᱚᱡᱤᱥᱚᱱ ᱨᱮ ᱵᱟᱝ ᱧᱩᱨ ᱟᱯᱮ, ᱚᱱᱟ ᱠᱷᱟᱹᱛᱤᱨ ᱛᱮ ᱟᱯᱮ ᱠᱟᱹᱡ ᱥᱚᱛᱚᱨᱠᱚᱛᱟ ᱥᱮ ᱥᱟᱱᱛᱟᱲ ᱛᱮ ᱪᱮᱫ ᱞᱟᱹᱭᱟ ᱠᱚ ᱚᱱᱟ ᱜᱮ ᱵᱟᱝ ᱤᱧ ᱵᱩᱡᱽ ᱫᱟᱲᱮᱭᱟᱜ ᱠᱟᱱᱟ᱾ ᱛᱚ ᱚᱱᱟ ᱠᱷᱟᱹᱛᱤᱨ ᱛᱮ ᱟᱯᱮ ᱥᱚᱛᱚᱨᱠᱚᱛᱟ ᱛᱟᱦᱮᱱ ᱯᱮ᱾ ᱟᱨ ᱱᱚᱝᱠᱟ ᱜᱮ ᱟᱵᱚ ᱞᱟᱹᱜᱤᱫ ᱥᱮ ᱡᱟᱦᱟᱸᱭ ᱞᱟᱹᱜᱤᱫ ᱠᱚ ᱵᱷᱤᱰᱤᱭᱳ ᱠᱚ ᱛᱮᱭᱟᱨᱮᱜᱼᱟ ᱯᱮ, ᱮᱱᱴᱟᱨᱴᱮᱱᱢᱮᱱᱴ, ᱥᱟᱵᱥᱠᱨᱟᱭᱵᱟᱨ, ᱵᱷᱤᱭᱩᱣᱟᱨᱥ ᱠᱚ ᱞᱟᱹᱜᱤᱫ ᱱᱚᱝᱠᱟ ᱜᱮ ᱠᱚᱱᱴᱤᱱᱤᱭᱩ ᱵᱷᱤᱰᱤᱭᱳ ᱠᱚ ᱛᱮᱭᱟᱨ ᱯᱮ᱾ ᱟᱨ ᱤᱧ ᱜᱟᱛᱮ ᱠᱚ ᱟᱨ ᱢᱤᱫᱴᱤᱝ ᱤᱧᱟᱹᱜ ᱢᱚᱱᱮ ᱛᱚᱨᱚᱯ ᱠᱷᱚᱱ ᱢᱤᱫᱴᱤᱝ ᱠᱟᱛᱷᱟᱧ ᱥᱮᱭᱟᱨ ᱯᱮ ᱠᱟᱱᱟ, ᱚᱱᱟ ᱪᱮᱱᱮᱞ ᱨᱮ ᱦᱚᱞᱟ ᱵᱷᱤᱰᱤᱭᱳ ᱵᱟᱝ ᱦᱮᱡ ᱟᱠᱟᱱᱟ, ᱤᱱᱟᱹ ᱠᱟᱨᱚᱱ ᱛᱮ ᱡᱮ ᱚᱱᱟ ᱪᱮᱱᱮᱞ ᱨᱤᱵᱷᱤᱭᱩ ᱨᱤᱧ ᱵᱷᱮᱡᱟ ᱞᱮᱫᱼᱟ, ᱚᱱᱟ ᱠᱷᱟᱹᱛᱤᱨ ᱛᱮ ᱤᱧ ᱵᱷᱤᱰᱤᱭᱳ ᱵᱟᱝ ᱤᱧ ᱟᱯᱞᱳᱰ ᱟᱠᱟᱫᱟ, ᱤᱪᱪᱷᱟᱹ ᱠᱟᱛᱮ ᱜᱮ ᱤᱧ ᱵᱷᱤᱰᱤᱭᱳ ᱵᱟᱝ ᱤᱧ ᱟᱯᱞᱳᱰ ᱟᱠᱟᱫᱟ, ᱚᱱᱟ ᱠᱷᱟᱹᱛᱤᱨ ᱛᱮ ᱛᱮᱦᱮᱧ ᱵᱷᱤᱰᱤᱭᱳᱧ ᱛᱮᱭᱟᱨᱮᱜᱼᱟ᱾ ᱛᱚ ᱟᱥᱟᱭ ᱫᱟᱹᱧ ᱟᱯᱮ ᱱᱤᱭᱟᱹ ᱵᱷᱤᱰᱤᱭᱳ ᱧᱮᱞ ᱠᱟᱛᱮ ᱢᱳᱴᱤᱵᱷᱮᱥᱚᱱ ᱧᱟᱢ ᱠᱟᱫᱟ ᱯᱮ, ᱱᱤᱭᱟᱹ ᱵᱷᱤᱰᱤᱭᱳ ᱧᱮᱞ ᱠᱟᱛᱮ ᱟᱯᱮ ᱵᱩᱡᱽ ᱫᱟᱲᱮ ᱠᱟᱫᱟ ᱯᱮ ᱪᱮᱫ ᱴᱚᱯᱤᱠ ᱵᱟᱨᱮᱛᱮ ᱥᱮ ᱡᱟᱦᱟᱱ ᱪᱮᱫ ᱚᱠᱟ ᱵᱟᱨᱮᱛᱤᱧ ᱞᱟᱹᱭ ᱞᱮᱜᱼᱟ᱾ ᱛᱚ ᱛᱮᱦᱮᱧᱟᱜ ᱱᱤᱭᱟᱹ ᱵᱷᱤᱰᱤᱭᱳ ᱠᱷᱚᱱᱟᱜ ᱡᱩᱫᱤ ᱡᱟᱦᱟᱸ ᱜᱮ ᱱᱚᱞᱮᱡᱽ ᱧᱟᱢ ᱠᱟᱫᱟ ᱯᱮ ᱥᱮ, ᱛᱟᱦᱚᱞᱮ ᱤᱧ ᱥᱟᱞᱟᱜ ᱥᱮᱞᱮᱫ ᱛᱟᱦᱮᱸ ᱫᱚ ᱵᱟᱝ ᱯᱮ ᱦᱤᱲᱤᱧᱟ᱾ ᱛᱚ ᱤᱱᱠᱟᱹ ᱜᱮ ᱟᱨᱚ ᱚᱱᱠᱟᱱ ᱨᱤᱞᱮᱴᱮᱰ ᱵᱷᱤᱰᱤᱭᱳ ᱟᱹᱜᱩ ᱠᱟᱛᱮ ᱟᱯᱮ ᱴᱷᱮᱱ ᱟᱨᱚᱧ ᱦᱤᱡᱩᱜᱼᱟ ᱱᱟᱜ᱾ ᱛᱚ ᱛᱮᱦᱮᱧᱟᱜ ᱵᱷᱤᱰᱤᱭᱳ ᱫᱚ ᱱᱚᱰᱮ ᱜᱮ ᱤᱧ ᱮᱱᱰ ᱠᱟᱜ ᱠᱟᱱᱟ᱾ ᱧᱟᱯᱟᱢ ᱟᱵᱚᱱ ᱱᱮᱠᱥᱴ ᱵᱷᱤᱰᱤᱭᱳ ᱨᱮ᱾ ᱵᱷᱟᱜᱤ ᱛᱟᱦᱮᱱ ᱯᱮ, ᱱᱟᱯᱟᱭ ᱛᱟᱦᱮᱱ ᱯᱮ᱾ ᱡᱚᱦᱟᱨ ᱜᱮ ᱥᱟᱱᱟᱢ ᱤᱭᱩᱴᱩᱵᱽ ᱜᱟᱛᱮ ᱠᱚ᱾